ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱯᱮ ᱟᱸᱡᱚᱢᱟ ᱠᱚᱢᱚᱞᱟᱠᱟᱱᱛᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱥᱮᱨᱮᱧ ᱨᱮᱫᱚ ᱢᱤᱱᱚᱛᱤ ᱦᱟᱸᱥᱫᱟ ᱟᱨ ᱢᱮᱢᱨᱟᱱᱤ ᱴᱩᱰᱩ᱾ ᱟᱭᱳ ᱵᱟᱵᱟ ᱫᱩᱞᱟᱹᱲ ᱢᱤᱨᱩ ᱡᱚᱛᱚ ᱠᱷᱚᱱᱤᱧ ᱦᱩᱰᱤᱧᱟ᱾ ᱟᱭᱳ ᱵᱟᱵᱟ ᱫᱩᱞᱟᱹᱲ ᱢᱤᱨᱩ ᱡᱚᱛᱚ ᱠᱷᱚᱱᱤᱧ ᱦᱩᱰᱤᱧ᱾ ᱥᱟᱹᱨᱤ ᱥᱩᱨᱟᱹ ᱱᱮᱣᱛᱟ ᱜᱤᱨᱟᱹ ᱵᱟᱝ ᱥᱮᱴᱮᱨ ᱞᱮᱱ ᱡᱚᱛᱚ ᱠᱷᱚᱱᱤᱧ ᱦᱩᱰᱤᱧ᱾ ᱥᱟᱹᱨᱤ ᱥᱩᱨᱟᱹ ᱱᱮᱣᱛᱟ ᱜᱤᱨᱟᱹ ᱵᱟᱝ ᱥᱮᱴᱮᱨ ᱞᱮᱱ᱾ ᱠᱚᱢᱚᱞᱟᱠᱟᱱᱛᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱤᱱᱚᱛᱤ ᱦᱟᱸᱥᱫᱟ ᱟᱨ ᱢᱮᱢᱨᱟᱱᱤ ᱴᱩᱰᱩ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱴᱤᱠᱟᱹ ᱦᱟᱛᱟᱣ ᱨᱮᱱᱟᱜ ᱥᱟᱭᱠᱲᱟ ᱦᱟᱹᱴᱤᱧ ᱟᱹᱰᱤ ᱜᱮ ᱠᱚᱢᱟ, ᱚᱱᱠᱟᱱ ᱡᱤᱞᱟᱹ ᱠᱚᱨᱮ ᱴᱤᱠᱟᱹ ᱮᱢᱚᱜ ᱵᱟᱲᱦᱟᱣ ᱞᱟᱹᱜᱤᱫ ᱛᱮ ᱱᱟᱣᱟ ᱱᱟᱣᱟ ᱯᱟᱱᱛᱷᱟ ᱠᱚ ᱥᱟᱵ ᱪᱮᱛᱟᱱ ᱨᱮ ᱡᱳᱨ ᱮ ᱮᱢ ᱟᱠᱟᱫᱼᱟ᱾ ᱚᱱᱠᱟᱱ ᱡᱤᱞᱟᱹ ᱠᱚ ᱥᱟᱞᱟᱜ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱦᱩᱭᱮᱱ ᱫᱩᱯᱲᱩᱵ ᱨᱮ ᱩᱱᱤ ᱫᱚᱭ ᱞᱟᱹᱭ ᱟᱠᱟᱫᱼᱟ ᱡᱮ ᱴᱤᱠᱟᱹ ᱮᱢᱚᱜ ᱨᱮᱱᱟᱜ ᱥᱟᱭᱠᱲᱟ ᱦᱟᱹᱴᱤᱧ ᱡᱟᱦᱟᱸ ᱡᱤᱞᱟᱹ ᱠᱚᱨᱮ ᱰᱷᱮᱨᱟ, ᱚᱱᱟ ᱡᱤᱞᱟᱹ ᱠᱚᱦᱚᱸ ᱟᱭᱢᱟ ᱞᱮᱠᱟᱱᱟᱜ ᱪᱮᱞᱮᱧᱡᱽ ᱢᱩᱠᱟᱹᱵᱤᱞᱟᱹ ᱦᱩᱭ ᱟᱠᱟᱱ ᱛᱟᱠᱚᱣᱟ᱾ ᱢᱚᱱᱮ ᱨᱤᱦᱤᱴ ᱟᱨ ᱱᱟᱣᱟ ᱱᱟᱣᱟ ᱦᱚᱨᱟ ᱟᱯᱱᱟᱨ ᱛᱟᱞᱟᱛᱮ ᱚᱱᱟ ᱡᱤᱞᱟᱹ ᱠᱚᱫᱚ ᱟᱱᱟᱴ ᱠᱚᱨᱮᱱᱟᱜ ᱠᱚ ᱢᱩᱠᱟᱹᱵᱤᱞᱟ ᱟᱠᱟᱫᱼᱟ᱾ ᱢᱟᱱᱚᱛᱟᱱ ᱢᱟᱨᱟᱝ ᱢᱚᱱᱛᱨᱤ ᱫᱚ ᱥᱟᱥᱚᱱ ᱛᱟᱹᱨᱤ ᱛᱷᱚᱠ ᱨᱤᱱ ᱚᱯᱷᱤᱥᱟᱨ ᱠᱚ ᱱᱟᱣᱟ ᱱᱟᱣᱟ ᱦᱚᱨᱟ ᱠᱚ ᱴᱷᱟᱲᱚ ᱜᱚᱴᱟ ᱞᱟᱹᱜᱤᱫ ᱛᱮᱭ ᱫᱩ ᱫᱮᱞᱟ ᱟᱠᱟᱣᱟᱫ ᱠᱚᱣᱟ᱾ ᱠᱮᱱᱫᱨᱤᱭᱚ ᱥᱚᱨᱠᱟᱨ ᱫᱚ ᱥᱟᱭᱠᱟᱲᱟ 100 ᱦᱟᱹᱴᱤᱧ ᱴᱤᱠᱟᱹ ᱮᱢᱚᱜ ᱫᱤᱥᱟᱹ ᱦᱚᱨ ᱜᱷᱚᱨ ᱫᱚᱥᱛᱚᱠ ᱚᱵᱷᱤᱡᱟᱱ ᱧᱩᱛᱩᱢ ᱛᱮ ᱠᱟᱹᱢᱤ ᱦᱚᱨᱟ ᱠᱚ ᱮᱛᱚᱦᱚᱵ ᱟᱠᱟᱫᱼᱟ᱾ ᱟᱨ ᱦᱚᱨ ᱜᱷᱚᱨ ᱴᱤᱠᱟ, ᱜᱷᱚᱨ ᱜᱷᱚᱨ ᱴᱤᱠᱟ ᱥᱤᱜᱤᱞ ᱞᱟᱹᱜᱤᱫ ᱛᱮ ᱡᱚᱛᱚᱢ ᱜᱷᱟᱨᱚᱸᱡᱽ ᱴᱷᱮᱱ ᱪᱟᱞᱟᱣ ᱨᱮᱱᱟᱜ ᱞᱟᱹᱠᱛᱤ ᱢᱮᱱᱟᱜᱼᱟ ᱢᱮᱱᱛᱮ ᱦᱚᱸ ᱢᱟᱱᱚᱛᱟᱱ ᱢᱟᱨᱟᱝ ᱢᱚᱱᱛᱨᱤ ᱫᱚᱭ ᱞᱟᱹᱭ ᱟᱠᱟᱫᱼᱟ᱾ ᱡᱷᱟᱲᱠᱷᱚᱸᱰ, ᱢᱚᱱᱤᱯᱩᱨ, ᱱᱟᱜᱟᱞᱮᱱᱰ, ᱚᱨᱩᱱᱟᱪᱚᱞ ᱯᱨᱚᱫᱮᱥ, ᱢᱚᱦᱟᱨᱟᱥᱴᱨᱚ, ᱢᱮᱜᱷᱟᱞᱚᱭ ᱜᱷᱟᱞᱚ ᱛᱤᱱᱤᱱ ᱜᱟᱱ ᱯᱚᱱᱚᱛ ᱨᱤᱱ 40 ᱠᱷᱚᱱ ᱦᱚᱸ ᱰᱷᱮᱨ ᱡᱤᱞᱟᱹ ᱨᱤᱱ ᱡᱤᱞᱟᱹ ᱥᱟᱥᱚᱱᱤᱭᱟᱹ ᱠᱚ ᱛᱮᱦᱮᱧ ᱵᱷᱟᱨᱪᱩᱣᱟᱞᱤ ᱫᱩᱯᱲᱩᱵ ᱜᱟᱞᱢᱟᱨᱟᱣ ᱨᱮᱠᱚ ᱥᱮᱞᱮᱫ ᱞᱮᱱᱟ᱾ ᱞᱟᱹᱭ ᱛᱚᱨᱟ ᱜᱟᱱᱚᱜᱼᱟ ᱡᱮ ᱴᱤᱠᱟᱹ ᱮᱢᱚᱜ ᱱᱤᱭᱟᱹ ᱟᱭᱢᱟ ᱞᱮᱠᱟᱱᱟᱜ ᱮᱴᱠᱮᱴᱚᱬᱮ ᱠᱚᱦᱚᱸ ᱡᱤᱞᱟᱹ ᱥᱟᱥᱚᱱᱤᱭᱟᱹ ᱠᱚᱫᱚ ᱢᱟᱱᱚᱛᱟᱱ ᱢᱟᱨᱟᱝ ᱢᱚᱱᱛᱨᱤ ᱴᱷᱮᱱ ᱠᱚ ᱥᱟᱵ ᱨᱟᱠᱟᱵ ᱟᱠᱟᱫᱼᱟ᱾ ᱰᱮᱝᱜᱩ ᱨᱩᱣᱟᱹ ᱧᱟᱢ ᱟᱠᱟᱫ ᱠᱚᱣᱟᱜ ᱞᱮᱠᱷᱟ ᱟᱹᱰᱤ ᱰᱷᱮᱨᱟ, ᱚᱱᱠᱟᱱ ᱟᱨᱮ ᱜᱚᱴᱟᱝ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱠᱚᱨᱮ ᱠᱮᱱᱫᱨᱚ ᱥᱚᱨᱠᱟᱨ ᱫᱚ ᱞᱟᱯᱷᱟᱝ ᱛᱷᱚᱠ ᱨᱤᱱ ᱢᱟᱲᱛᱮ ᱫᱚᱞᱮ ᱵᱷᱮᱡᱟ ᱟᱠᱟᱫ ᱠᱚᱣᱟ᱾ ᱰᱮᱝᱜᱩ ᱨᱩᱣᱟᱹ ᱢᱩᱠᱟᱹᱵᱤᱞᱟᱹ ᱨᱮ ᱪᱮᱫ ᱪᱮᱫ ᱞᱮᱠᱟᱱ ᱯᱟᱹᱣᱲᱤ ᱠᱚ ᱥᱟᱵ ᱜᱟᱱᱚᱜᱼᱟ, ᱚᱱᱟ ᱠᱚᱨᱮᱱᱟᱜ ᱞᱟᱹᱠᱛᱤᱭᱟᱱ ᱯᱚᱨᱟᱢᱮᱥ ᱠᱚᱜᱮ ᱩᱱᱠᱩ ᱢᱟᱲᱛᱮ ᱫᱚᱞ ᱫᱚᱠᱚ ᱮᱢᱟ ᱢᱮᱱᱛᱮ ᱠᱮᱱᱫᱨᱚ ᱥᱚᱨᱠᱟᱨ ᱯᱟᱦᱴᱟ ᱠᱷᱚᱱ ᱞᱟᱹᱭ ᱟᱠᱟᱱᱟ᱾ ᱢᱟᱦᱫᱮᱨ ᱦᱤᱞᱚᱜ ᱱᱟᱣᱟ ᱫᱤᱞᱞᱤ ᱨᱮ ᱠᱮᱱᱫᱨᱤᱭᱚ ᱦᱚᱲᱢᱚ ᱥᱟᱶᱟᱨ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱢᱚᱱᱥᱩᱠᱷ ᱢᱟᱱᱰᱚᱵᱤᱭᱟ ᱥᱟᱞᱟᱜ ᱫᱩᱯᱲᱩᱵ ᱨᱮᱜᱮ ᱚᱱᱟ ᱫᱚ ᱴᱷᱟᱲᱚ ᱜᱚᱴᱟ ᱞᱮᱱᱟ᱾ ᱫᱤᱥᱚᱢ ᱡᱟᱠᱟᱛ ᱨᱮ ᱫᱤᱱᱟᱹᱢ ᱠᱳᱨᱳᱱᱟ ᱟᱡᱟᱨ ᱩᱱᱩᱪᱟᱹᱨ ᱨᱮᱱᱟᱜ ᱞᱮᱠᱷᱟ ᱫᱚ ᱟᱨᱦᱚᱸ ᱵᱟᱲᱦᱟᱣ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱨᱤᱯᱳᱨᱴ ᱚᱱᱩᱥᱟᱨ ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 11,903 ᱦᱚᱲ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱢᱟᱲᱟᱝ ᱦᱤᱞᱚᱜ ᱡᱟᱦᱟᱸ ᱞᱮᱠᱷᱟ ᱫᱚ ᱛᱟᱦᱮᱸ ᱠᱟᱱᱟ 10,423, ᱛᱚᱵᱮ ᱚᱱᱟ ᱚᱠᱛᱚ ᱵᱷᱤᱛᱤᱨ ᱨᱮᱜᱮ 14,000 ᱠᱷᱚᱱ ᱦᱚᱸ ᱰᱷᱮᱨ ᱠᱳᱨᱳᱱᱟ ᱨᱩᱜᱤ ᱠᱚ ᱵᱮᱥ ᱨᱩᱣᱟᱹᱲ ᱟᱠᱟᱱ ᱨᱮᱦᱚᱸ 311 ᱦᱚᱲᱟᱜ ᱡᱤᱣᱤ ᱵᱟᱹᱛᱤ ᱫᱚ ᱤᱬᱤᱡ ᱟᱠᱟᱱ ᱛᱟᱠᱚᱣᱟ᱾ ᱵᱮᱥ ᱨᱩᱣᱟᱹᱲᱚᱜ ᱠᱟᱱ ᱠᱚᱣᱟᱜ ᱥᱟᱭᱠᱟᱲᱟ ᱦᱟᱹᱴᱤᱧ ᱫᱚ ᱦᱩᱭᱩᱜ ᱠᱟᱱᱟ 98.22᱾ ᱮᱠᱴᱤᱵᱷ ᱨᱩᱜᱤ ᱠᱚᱣᱟᱜ ᱞᱮᱠᱷᱟ ᱫᱚ ᱟᱨᱦᱚᱸ ᱠᱚᱢ ᱟᱠᱟᱱ ᱛᱮ ᱱᱤᱛᱚᱜ 1,51,209 ᱦᱚᱲ ᱨᱮ ᱥᱮᱴᱮᱨ ᱟᱠᱟᱱᱟ᱾ ᱫᱤᱥᱚᱢ ᱡᱟᱠᱟᱛ ᱨᱮ ᱢᱩᱪᱟᱹᱫ ᱧᱟᱢ ᱠᱷᱚᱵᱚᱨ ᱫᱷᱟᱹᱵᱤᱡ 107 ᱠᱳᱴᱤ 39 ᱞᱟᱠᱷ 25,000 ᱠᱷᱚᱱ ᱦᱚᱸ ᱰᱷᱮᱨ ᱦᱚᱲ ᱠᱳᱵᱷᱤᱰ ᱵᱷᱮᱠᱥᱤᱱ ᱨᱮᱱᱟᱜ ᱰᱳᱡᱽ ᱮᱢ ᱦᱩᱭ ᱟᱠᱟᱱᱟ᱾ ᱛᱮᱦᱮᱧ ᱥᱮᱛᱟᱜ 8 ᱴᱟᱲᱟᱝ ᱫᱷᱟᱹᱵᱤᱡ ᱯᱟᱨᱚᱢᱮᱱ 24 ᱴᱟᱲᱟᱝ ᱨᱮᱜᱮ ᱮᱢ ᱟᱠᱟᱱᱟ 41,16,000 ᱠᱷᱚᱱ ᱦᱚᱸ ᱰᱷᱮᱨ ᱵᱷᱮᱠᱥᱤᱱ ᱨᱮᱱᱟᱜ ᱰᱳᱡᱽ᱾ ᱯᱚᱪᱷᱤᱢ ᱵᱟᱝᱞᱟ ᱯᱚᱱᱚᱛ ᱨᱮᱦᱚᱸ ᱫᱤᱱᱟᱹᱢ ᱠᱳᱨᱳᱱᱟ ᱟᱡᱟᱨ ᱩᱱᱩᱪᱟᱹᱲ ᱨᱮᱱᱟᱜ ᱞᱮᱠᱷᱟ ᱟᱨ ᱜᱩᱡᱩᱜ ᱨᱮᱱᱟᱜ ᱞᱮᱠᱷᱟ ᱵᱟᱱᱟᱨ ᱜᱮ ᱵᱟᱲᱦᱟᱣ ᱟᱠᱟᱱᱟ᱾ ᱯᱚᱱᱚᱛ ᱦᱚᱲᱢᱚ ᱥᱟᱶᱟᱨ ᱫᱚᱯᱛᱚᱨᱟᱜ ᱵᱩᱞᱮᱴᱤᱱ ᱚᱱᱩᱥᱟᱨ ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 862 ᱦᱚᱲ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱢᱟᱲᱟᱝ ᱦᱤᱞᱳᱜ ᱡᱟᱦᱟᱸ ᱞᱮᱠᱷᱟ ᱫᱚ ᱛᱟᱦᱮᱸ ᱠᱟᱱᱟ 725 ᱦᱚᱲ᱾ ᱚᱱᱟ ᱚᱠᱛᱚ ᱵᱷᱤᱛᱨᱤ ᱨᱮ 871 ᱦᱚᱲ ᱫᱚᱠᱚ ᱵᱮᱥ ᱨᱩᱣᱟᱹᱲ ᱟᱠᱟᱱᱟ᱾ ᱵᱮᱥ ᱨᱩᱣᱟᱹᱲᱚᱜ ᱠᱟᱱ ᱠᱚᱣᱟᱜ ᱥᱟᱭᱠᱟᱲᱟ ᱦᱟᱹᱴᱤᱧ ᱫᱚ ᱦᱩᱭᱩᱜ ᱠᱟᱱᱟ 98.26᱾ ᱛᱚᱵᱮ 11 ᱦᱚᱲᱟᱜ ᱡᱤᱣᱤ ᱵᱟᱹᱛᱤ ᱫᱚ ᱤᱬᱤᱡ ᱟᱠᱟᱱ ᱛᱟᱠᱚᱣᱟ᱾ ᱠᱳᱞᱠᱟᱛᱟ ᱨᱮ ᱢᱤᱫ ᱫᱤᱱ ᱛᱮ ᱡᱚᱛᱚ ᱠᱷᱚᱱ ᱰᱷᱮᱨ 249 ᱦᱚᱲ ᱱᱟᱣᱟ ᱠᱟᱛᱮ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱤᱱᱟᱹ ᱛᱟᱭᱚᱢ ᱩᱛᱛᱚᱨ 24 ᱯᱚᱨᱜᱚᱱᱟ ᱨᱮ 131 ᱦᱚᱲ ᱟᱨ ᱫᱚᱠᱷᱤᱱ 24 ᱯᱚᱨᱜᱚᱱᱟ ᱨᱮ 88 ᱦᱚᱲ ᱱᱟᱣᱟ ᱠᱟᱛᱮ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ, ᱡᱟᱦᱟᱸ ᱫᱚ ᱟᱹᱰᱤ ᱛᱮᱫ ᱜᱮ ᱵᱷᱟᱹᱵᱤᱛ ᱨᱮᱱᱟᱜ ᱠᱟᱱᱟ᱾ ᱯᱚᱱᱚᱛ ᱨᱮ ᱢᱩᱪᱟᱹᱫ ᱧᱟᱢ ᱠᱷᱚᱵᱚᱨ ᱞᱮᱠᱟᱛᱮ 7,95,66,000 ᱠᱷᱚᱱ ᱦᱚᱸ ᱰᱷᱮᱨ ᱦᱚᱲ ᱠᱳᱵᱷᱤᱰ ᱵᱷᱮᱠᱥᱤᱱ ᱨᱮᱱᱟᱜ ᱰᱳᱡᱽ ᱮᱢ ᱟᱠᱟᱫ ᱠᱚᱣᱟ ᱢᱮᱱᱛᱮ ᱯᱚᱱᱚᱛ ᱦᱚᱲᱢᱚ ᱥᱟᱶᱟᱨ ᱫᱚᱯᱛᱚᱨ ᱯᱟᱦᱴᱟ ᱠᱷᱚᱱ ᱠᱚ ᱞᱟᱹᱭ ᱟᱠᱟᱫᱟ᱾ ᱚᱱᱟ ᱢᱩᱫᱽᱨᱮ ᱦᱚᱞᱟ ᱜᱮ ᱮᱢ ᱦᱩᱭ ᱟᱠᱟᱱᱟ 6,69,000 ᱰᱳᱡᱽ᱾ ᱵᱤᱦᱟᱨ ᱯᱚᱱᱚᱛ ᱨᱮ ᱯᱚᱧᱪᱟᱭᱮᱛ ᱵᱟᱪᱷᱱᱟᱣ ᱨᱮᱱᱟᱜ ᱛᱩᱨᱩᱭ ᱟᱱᱟᱜ ᱠᱷᱮᱯ ᱨᱮ ᱛᱮᱦᱮᱧ ᱟᱹᱰᱤ ᱠᱚᱴᱟ ᱫᱩᱜ ᱫᱟᱨᱟᱢ ᱛᱟᱞᱟᱛᱮ ᱵᱷᱳᱴ ᱟᱛᱟᱝ ᱮᱱᱟ᱾ ᱯᱟᱴᱱᱟ, ᱜᱚᱭᱟ, ᱱᱟᱣᱟᱫᱟ ᱜᱷᱟᱞᱚᱜ 37 ᱜᱚᱴᱟᱝ ᱡᱤᱞᱟᱹ ᱨᱮᱱᱟᱜ 57 ᱜᱚᱴᱟᱝ ᱵᱞᱚᱠ ᱨᱮ ᱛᱮᱦᱮᱧ ᱫᱚ ᱵᱷᱳᱴ ᱟᱛᱟᱝ ᱟᱠᱟᱱᱟ᱾ ᱞᱮᱠᱷᱟ ᱜᱩᱴ 10 ᱜᱚᱴᱟᱝ ᱠᱷᱮᱯ ᱨᱮ ᱵᱷᱳᱴ ᱫᱚ ᱟᱛᱟᱝᱚᱜᱼᱟ᱾ ᱫᱟᱨᱟᱭ ᱠᱟᱱ 13 ᱟᱨ 14 ᱱᱚᱵᱷᱮᱢᱵᱚᱨ ᱦᱤᱞᱳᱜ ᱵᱷᱳᱴ ᱫᱚ ᱞᱮᱠᱷᱟᱜᱼᱟ᱾ ᱯᱟᱧᱡᱟᱵᱽ ᱯᱚᱱᱚᱛ ᱨᱤᱱᱤᱡ ᱢᱟᱨᱮᱱ ᱢᱩᱠᱷᱭᱚᱢᱚᱱᱛᱨᱤ ᱢᱟᱱᱚᱛᱟᱱ ᱠᱮᱯᱴᱮᱱ ᱚᱢᱨᱤᱱᱫᱚᱨ ᱥᱤᱝ ᱫᱚ ᱠᱚᱝᱜᱨᱮᱥ ᱫᱚᱞᱮ ᱵᱟᱹᱜᱤ ᱠᱮᱜᱼᱟ᱾ ᱩᱱᱤ ᱫᱚ ᱯᱟᱧᱡᱟᱵᱽ ᱞᱳᱠ ᱠᱚᱝᱜᱨᱮᱥ ᱧᱩᱛᱩᱢ ᱛᱮ ᱢᱤᱫᱴᱟᱝ ᱱᱟᱣᱟ ᱨᱟᱡᱽᱟᱹᱨᱤ ᱫᱚᱞ ᱦᱚᱸᱭ ᱵᱮᱨᱮᱫ ᱟᱠᱟᱫᱟ᱾ ᱢᱟᱱᱚᱛᱟᱱ ᱠᱮᱯᱴᱮᱱ ᱥᱤᱝ ᱫᱚ ᱟᱡᱟᱜ ᱠᱚᱝᱜᱨᱮᱥ ᱫᱚᱞ ᱵᱟᱹᱜᱤ ᱨᱮᱱᱟᱜ ᱚᱡᱮ ᱠᱚ ᱴᱩᱭᱤᱴ ᱠᱟᱛᱮ ᱠᱚᱝᱜᱨᱮᱥ ᱯᱟᱨᱥᱮᱛ ᱢᱟᱱᱚᱛᱤᱭᱟᱹ ᱥᱳᱱᱤᱭᱟ ᱜᱟᱱᱫᱷᱤ ᱵᱟᱲᱟᱭ ᱦᱚᱪᱚ ᱟᱠᱟᱫᱮᱭᱟ ᱟᱨ ᱚᱱᱟ ᱥᱟᱶᱛᱮ ᱟᱡᱟᱜ ᱯᱚᱫᱚᱛᱛᱮᱜᱽ ᱥᱟᱠᱟᱢ ᱦᱚᱸᱭ ᱵᱷᱮᱡᱟ ᱠᱟᱣᱫᱮᱭᱟ ᱢᱮᱱᱛᱮ ᱦᱚᱸᱭ ᱞᱟᱹᱭ ᱟᱠᱟᱫᱟ᱾ ᱟᱨᱚᱵ ᱫᱤᱥᱚᱢ ᱨᱮ ᱦᱩᱭᱩᱜ ᱠᱟᱱ 20 ᱳᱵᱷᱟᱨ ᱨᱮᱱᱟᱜ T20 ᱡᱮᱜᱮᱛ ᱠᱟᱯ ᱠᱨᱤᱠᱮᱴ ᱠᱷᱮᱞᱳᱰ ᱨᱮ ᱛᱮᱦᱮᱧ ᱟᱵᱩ ᱫᱷᱟᱵᱤ ᱨᱮ ᱵᱷᱟᱨᱚᱛ ᱟᱨ ᱟᱯᱷᱜᱟᱱᱤᱥᱛᱟᱱ ᱫᱤᱥᱚᱢ ᱠᱤᱱ ᱥᱟᱢᱟᱝ ᱫᱟᱯᱨᱟᱢᱚᱜᱼᱟ᱾ ᱠᱷᱮᱞᱳᱰ ᱫᱚ ᱮᱛᱚᱦᱚᱵᱚᱜᱼᱟ ᱥᱤᱸᱜᱟᱹᱲ 7:30 ᱵᱟᱡᱟᱜ ᱚᱠᱛᱮ᱾ ᱯᱟᱠᱤᱥᱛᱟᱱ ᱟᱨ ᱱᱤᱣᱡᱤᱞᱮᱱᱰ ᱵᱟᱱᱟᱨ ᱫᱤᱥᱚᱢ ᱴᱷᱮᱱ ᱜᱮ ᱯᱟᱹᱦᱩᱲ ᱟᱠᱟᱱ ᱠᱷᱟᱹᱛᱤᱨ ᱵᱷᱟᱨᱚᱛ ᱫᱚ ᱥᱟᱨᱮᱡ ᱯᱮᱭᱟ ᱠᱷᱮᱞᱳᱰ ᱨᱮ ᱡᱤᱛᱠᱟᱹᱨ ᱛᱮᱜᱮ ᱦᱩᱭᱩᱜ ᱛᱟᱠᱚᱣᱟ᱾ ᱛᱚᱵᱮ ᱮᱱᱟ ᱵᱷᱟᱨᱚᱛ ᱫᱚ ᱥᱮᱢᱤ ᱯᱷᱟᱭᱱᱟᱞ ᱨᱮᱠᱚ ᱨᱟᱠᱟᱵ ᱫᱟᱲᱮᱭᱟᱜᱼᱟ᱾ ᱮᱠᱮᱱ ᱚᱱᱟ ᱥᱩᱢᱩᱝ ᱫᱚ ᱵᱟᱝᱟ, ᱮᱴᱟᱜ ᱠᱷᱮᱞᱳᱰ ᱠᱚᱨᱮᱱᱟᱜ ᱚᱨᱡᱚ ᱟᱨ ᱨᱟᱱ ᱨᱮᱴ ᱦᱚᱸ ᱞᱟᱹᱠᱛᱤᱜᱼᱟ᱾ ᱠᱮᱱᱫᱨᱤᱭᱚ ᱠᱷᱮᱞᱳᱰ ᱢᱚᱱᱛᱨᱚᱠ ᱫᱚ ᱦᱚᱞᱟᱱᱚᱜ 2021 ᱥᱟᱞ ᱨᱮᱱᱟᱜ ᱡᱟᱹᱛᱤᱭᱟᱹᱨᱤ ᱠᱷᱮᱞᱚᱸᱰ ᱥᱤᱨᱯᱟᱹ ᱦᱟᱢᱮᱴᱟᱱ ᱠᱚᱣᱟᱜ ᱧᱩᱛᱩᱢ ᱠᱚ ᱪᱷᱟᱹᱴᱭᱟᱹᱨ ᱟᱠᱟᱫᱟ᱾ 12 ᱦᱚᱲ ᱠᱷᱮᱞᱚᱸᱰᱤᱭᱟᱹ ᱫᱚ ᱢᱮᱡᱚᱨ ᱫᱷᱮᱱᱪᱟᱸᱫᱽ ᱠᱷᱮᱞ ᱨᱚᱛᱱᱚ ᱥᱤᱨᱯᱟᱹ, 35 ᱦᱚᱲ ᱫᱚ ᱚᱨᱡᱩᱱ ᱥᱤᱨᱯᱟᱹ, ᱢᱚᱬᱮ ᱦᱚᱲ ᱫᱚ ᱫᱨᱳᱱᱟᱪᱟᱨᱡᱚ ᱞᱟᱭᱤᱯᱷ ᱴᱟᱭᱤᱢ ᱥᱤᱨᱯᱟᱹ ᱟᱨ ᱢᱚᱬᱮ ᱦᱚᱲ ᱫᱚ ᱫᱷᱮᱱᱪᱟᱸᱫᱽ ᱞᱟᱭᱤᱯᱷ ᱴᱟᱭᱤᱢ ᱥᱤᱨᱯᱟᱹ ᱞᱟᱹᱜᱤᱫ ᱛᱮᱠᱚ ᱵᱟᱪᱷᱟᱣ ᱟᱠᱟᱱᱟ᱾ ᱫᱟᱨᱟᱭ ᱠᱟᱱ 13 ᱱᱚᱵᱷᱮᱢᱵᱚᱨ ᱦᱤᱞᱚᱜ ᱨᱟᱥᱴᱨᱚᱯᱚᱛᱤ ᱵᱷᱚᱵᱚᱱ ᱨᱮ ᱩᱱᱠᱩ ᱫᱚ ᱢᱟᱹᱱ ᱥᱤᱨᱯᱟᱹ ᱮᱢ ᱪᱟᱞ ᱟᱠᱚ ᱦᱩᱭᱩᱜᱼᱟ ᱢᱮᱱᱛᱮ ᱵᱟᱰᱟᱭ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱞᱟᱜᱽᱲᱮ ᱥᱮᱨᱮᱧ᱾ ᱥᱮᱨᱮᱧ ᱮᱫᱟᱭ ᱫᱷᱚᱱᱩ ᱦᱟᱸᱥᱫᱟ᱾ ᱯᱩᱨᱩᱵ ᱠᱷᱚᱱ ᱪᱚ ᱵᱚᱭᱦᱟ ᱯᱟᱹᱪᱷᱤᱢ ᱠᱷᱚᱱ ᱪᱚ ᱦᱚᱭ ᱦᱩᱰᱩᱨ ᱵᱤᱡᱽᱞᱤ ᱫᱟᱨᱟᱭ ᱠᱟᱱᱟ᱾ ᱯᱩᱨᱩᱵ ᱠᱷᱚᱱ ᱪᱚ ᱵᱚᱭᱦᱟ ᱯᱟᱹᱪᱷᱤᱢ ᱠᱷᱚᱱ ᱪᱚ ᱦᱚᱭ ᱦᱩᱰᱩᱨ ᱵᱤᱡᱽᱞᱤ ᱫᱟᱨᱟᱭ ᱠᱟᱱᱟ᱾ ᱦᱩᱫᱤᱥ ᱛᱟᱵᱚᱱ ᱯᱮ ᱟᱹᱫᱤᱵᱟᱹᱥᱤ ᱵᱚᱭᱦᱟ, ᱫᱷᱟᱹᱨᱛᱤ ᱥᱮᱥᱚᱜ ᱫᱤᱱ ᱥᱮᱴᱮᱨᱮᱱᱟ᱾ ᱦᱩᱫᱤᱥ ᱛᱟᱵᱚᱱ ᱯᱮ ᱵᱚᱭᱦᱟ ᱢᱤᱥᱨᱟ ᱠᱚ, ᱫᱷᱟᱹᱨᱛᱤ ᱥᱮᱥᱚᱜ ᱫᱤᱱ, ᱫᱷᱟᱹᱨᱛᱤ ᱥᱮᱥᱚᱜ ᱫᱤᱱ ᱥᱮᱴᱮᱨᱮᱱᱟ᱾ ᱯᱩᱨᱩᱵ ᱠᱷᱚᱱ ᱪᱚ ᱵᱚᱭᱦᱟ ᱯᱟᱹᱪᱷᱤᱢ ᱠᱷᱚᱱ ᱪᱚ ᱦᱚᱭ ᱦᱩᱰᱩᱨ ᱵᱤᱡᱽᱞᱤ ᱫᱟᱨᱟᱭ ᱠᱟᱱᱟ᱾ ᱦᱩᱫᱤᱥ ᱛᱟᱵᱚᱱ ᱯᱮ ᱟᱹᱫᱤᱵᱟᱹᱥᱤ ᱵᱚᱭᱦᱟ, ᱫᱷᱟᱹᱨᱛᱤ ᱥᱮᱥᱚᱜ ᱫᱤᱱ ᱥᱮᱴᱮᱨᱮᱱᱟ᱾ ᱢᱤᱥᱤ ᱛᱟᱵᱚᱱ ᱯᱮ ᱳ ᱵᱚᱭᱦᱟ ᱢᱤᱥᱨᱟ ᱠᱚ, ᱫᱷᱟᱹᱨᱛᱤ ᱥᱮᱥᱚᱜ ᱫᱤᱱ, ᱫᱷᱟᱹᱨᱛᱤ ᱥᱮᱥᱚᱜ ᱫᱤᱱ ᱥᱮᱴᱮᱨᱮᱱᱟ᱾ ᱯᱩᱨᱩᱵ ᱠᱷᱚᱱ ᱪᱚ ᱵᱚᱭᱦᱟ ᱯᱚᱪᱷᱤᱢ ᱠᱷᱚᱱ ᱪᱚ ᱦᱚᱭ ᱦᱩᱰᱩᱨ ᱵᱤᱡᱽᱞᱤ ᱫᱟᱨᱟᱭ ᱠᱟᱱᱟ᱾ ᱦᱚᱭ ᱦᱩᱰᱩᱨ ᱵᱤᱡᱽᱞᱤ ᱫᱟᱨᱟᱭ ᱠᱟᱱᱟ᱾ ᱦᱩᱫᱤᱥ ᱛᱟᱵᱚᱱ ᱯᱮ ᱳ ᱵᱚᱭᱦᱟ ᱢᱤᱥᱨᱟ ᱠᱚ, ᱫᱷᱟᱹᱨᱛᱤ ᱥᱮᱥᱚᱜ ᱫᱤᱱ, ᱫᱷᱟᱹᱨᱛᱤ ᱥᱮᱥᱚᱜ ᱫᱤᱱ ᱥᱮᱴᱮᱨᱮᱱᱟ᱾ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱫᱷᱚᱱᱩ ᱦᱟᱸᱥᱫᱟ᱾ ᱱᱤᱛᱚᱜ ᱫᱚ ᱮᱛᱚᱦᱚᱵᱚᱜ ᱠᱟᱱᱟ ᱯᱩᱱᱩᱨᱜᱟᱹᱞ ᱟᱲᱟᱝ᱾ ᱟᱸᱡᱚᱢᱟᱯᱮ ᱦᱟᱲᱢᱟ ᱠᱤᱥᱠᱩ, ᱫᱟᱥᱚ ᱢᱟᱹᱡᱷᱤ ᱟᱨ ᱥᱟᱱᱛᱟᱞ ᱦᱩᱞ, ᱱᱚᱣᱟ ᱨᱮᱭᱟᱜ ᱯᱳᱭᱞᱳ ᱦᱟᱹᱴᱤᱧ᱾ ᱞᱟᱹᱭ ᱮᱫᱟᱭ ᱥᱳᱱᱟ ᱦᱮᱢᱵᱽᱨᱚᱢ᱾ ᱪᱟᱹᱢᱯᱟᱹᱭ ᱢᱟᱹᱡᱷᱤ ᱦᱚᱯᱚᱱ ᱦᱟᱲᱢᱟ ᱟᱨ ᱩᱱᱤ ᱨᱮᱱ ᱦᱚᱲ ᱠᱚᱫᱚ ᱦᱚᱲ ᱦᱚᱯᱚᱱ ᱠᱟᱱᱟ ᱠᱚ᱾ ᱩᱱᱠᱩ ᱫᱚ ᱥᱟᱱᱛᱟᱲ ᱡᱟᱹᱛ ᱨᱮᱱ ᱵᱩᱨᱩ ᱫᱤᱥᱚᱢ ᱦᱚᱲ ᱜᱮ᱾ ᱦᱟᱲᱢᱟᱣᱟᱜ ᱵᱩᱠᱟᱹ ᱛᱚᱯᱟ ᱴᱷᱟᱹᱭ ᱥᱮ ᱩᱱᱤᱭᱟᱜ ᱡᱟᱱᱟᱢ ᱟᱛᱳ ᱧᱩᱛᱩᱢ ᱫᱚ ᱥᱤᱞᱤᱝᱜᱤ᱾ ᱦᱟᱱᱮ ᱯᱟᱹᱦᱤᱞ ᱨᱮ ᱦᱟᱲᱢᱟ ᱟᱯᱟᱛ ᱪᱟᱹᱢᱯᱟᱹᱭ ᱦᱚᱲ ᱚᱱᱟ ᱟᱛᱳ ᱫᱚᱭ ᱵᱟᱸᱫᱷᱟᱣ ᱞᱮᱫᱟ ᱟᱨ ᱟᱡ ᱜᱮ ᱢᱟᱹᱡᱷᱤ ᱞᱮᱠᱟᱛᱮᱭ ᱛᱟᱦᱮᱸ ᱠᱟᱱᱟ᱾ ᱩᱱ ᱚᱠᱛᱮ ᱚᱱᱟ ᱠᱚ ᱴᱚᱴᱷᱟ ᱫᱚ ᱟᱠᱟᱴ ᱵᱤᱨ ᱵᱟᱜᱟᱦᱤ ᱜᱮ ᱛᱟᱦᱮᱸ ᱠᱟᱱᱟ᱾ ᱵᱩᱨᱩ ᱪᱚᱴ ᱨᱮᱫᱚ ᱯᱟᱦᱟᱲᱤᱭᱟᱹ ᱠᱚ ᱨᱟᱡᱚᱜ ᱠᱟᱱ ᱛᱟᱦᱮᱸᱫ ᱟᱨ ᱵᱩᱨᱩ ᱞᱟᱛᱟᱨ ᱢᱮᱞᱟᱱ ᱠᱚᱨᱮ ᱫᱚ ᱪᱟᱹᱢᱯᱟᱹᱭ ᱢᱟᱹᱡᱷᱤ ᱨᱮᱱ ᱟᱛᱳ ᱦᱚᱲ ᱡᱚᱲ᱾ ᱟᱫᱚ ᱛᱟᱠ ᱵᱟᱛᱟᱨ ᱧᱟᱢ ᱵᱚᱛᱮᱡ ᱞᱮᱠᱷᱟᱱ ᱜᱮ ᱯᱟᱦᱟᱲᱤᱭᱟᱹ ᱠᱚᱫᱚ ᱵᱩᱨᱩ ᱪᱚᱴ ᱠᱷᱚᱱ ᱢᱮᱞᱟᱱ ᱛᱮ ᱯᱷᱮᱰ ᱠᱟᱛᱮ ᱦᱚᱲ ᱦᱚᱯᱚᱱ ᱠᱚᱨᱮᱱ ᱟᱹᱥᱩᱞ ᱡᱤᱭᱟᱹᱞᱤ ᱥᱮ ᱟᱨᱦᱚᱸ ᱡᱚᱢᱟᱜ ᱧᱩᱣᱟᱜ ᱚᱱ ᱟᱱᱟᱡ ᱠᱚ ᱞᱩᱴ ᱟᱹᱛᱠᱤᱨ ᱤᱫᱤᱭᱮᱫ ᱛᱟᱦᱮᱸᱫ᱾ ᱱᱚᱣᱟ ᱤᱭᱟᱹᱛᱮ ᱩᱱᱠᱩ ᱛᱩᱞᱩᱡ ᱡᱟᱣᱜᱮ ᱨᱚᱜᱚᱲ ᱡᱚᱜᱚᱲ ᱞᱟᱜᱟᱣ ᱟᱠᱟ ᱜᱮ ᱛᱟᱦᱮᱸ ᱠᱟᱱᱟ᱾ ᱟᱫᱚ ᱦᱟᱱᱮ ᱤᱝᱨᱮᱡᱽ ᱥᱚᱨᱠᱟᱨ ᱠᱳᱢᱯᱟᱱᱤ ᱫᱚ ᱫᱟᱢᱤᱱᱤ ᱠᱚ ᱢᱮᱛᱟᱜ ᱵᱚᱱ ᱵᱩᱨᱩ ᱟᱧᱪᱟᱨ ᱥᱤᱢᱟᱹᱭ ᱛᱚᱞ ᱠᱮᱫᱟ᱾ ᱱᱚᱣᱟ ᱵᱤᱨ ᱜᱟᱡᱟᱲ ᱨᱮ ᱜᱤᱨᱟᱹᱵᱟᱹᱥᱤ ᱡᱚᱢ ᱟᱯᱟᱥᱩᱞᱚᱜ ᱞᱟᱹᱜᱤᱫ ᱥᱟᱱᱛᱟᱞ ᱦᱚᱲ ᱦᱚᱯᱚᱱ ᱫᱚᱠᱚ ᱫᱮᱞᱟ ᱦᱚᱪᱚᱭᱮᱱᱟ᱾ ᱠᱷᱟᱱ ᱢᱟᱱᱵᱷᱩᱢ, ᱵᱚᱨᱟᱵᱷᱩᱢ, ᱫᱷᱚᱞᱵᱷᱩᱢ, ᱵᱤᱨᱵᱷᱩᱢ, ᱵᱟᱸᱠᱩᱲᱟ, ᱵᱚᱨᱫᱷᱚᱢᱟᱱ, ᱢᱮᱫᱽᱱᱤᱯᱩᱨ, ᱪᱷᱳᱴᱳᱱᱟᱜᱽᱯᱩᱨ, ᱦᱟᱡᱟᱨᱤᱵᱟᱜᱽ, ᱯᱟᱞᱟᱢᱳ ᱮᱢᱟᱱ ᱮᱢᱟᱱ ᱡᱟᱭᱜᱟ ᱠᱷᱚᱱ ᱦᱩᱫᱟᱹ ᱦᱩᱫᱟᱹ ᱦᱚᱲ ᱦᱚᱯᱚᱱ ᱫᱟᱹᱢᱤ ᱱᱟᱹᱣᱠᱟᱹ ᱛᱮᱠᱚ ᱦᱮᱡ ᱯᱮᱨᱮᱡ ᱮᱱᱟ᱾ ᱟᱛᱳ ᱰᱤᱸᱰᱤ ᱠᱚ ᱵᱮᱱᱟᱣ ᱮᱱᱟ᱾ ᱡᱩᱢᱤ ᱨᱮᱭᱟᱜ ᱴᱚᱱᱴᱟ ᱦᱚᱸ ᱵᱟᱝ ᱛᱟᱦᱮᱸ ᱠᱟᱱᱟ ᱠᱷᱟᱱ ᱟᱠᱚ ᱠᱩᱥᱤ ᱠᱚ ᱟᱨᱡᱟᱣ ᱡᱚᱢ ᱟᱯᱟᱥᱩᱞᱚᱜ ᱠᱟᱱ ᱛᱟᱦᱮᱸᱫ᱾ ᱱᱚᱣᱟ ᱫᱚ ᱦᱚᱲ ᱦᱚᱯᱚᱱ ᱠᱚᱣᱟᱜ ᱥᱮᱫᱟᱭ ᱫᱚᱥᱛᱩᱨ ᱜᱮ᱾ ᱪᱟᱹᱢᱯᱟᱹᱭ ᱢᱟᱹᱡᱷᱤ ᱫᱟᱱᱟᱝ ᱞᱮᱱ ᱦᱤᱞᱳᱜ ᱫᱚ ᱢᱟᱨᱟᱝ ᱠᱚᱲᱟ ᱠᱟᱨᱟᱱ ᱜᱮ ᱥᱤᱞᱤᱝᱜᱤ ᱨᱮᱱ ᱢᱟᱹᱡᱷᱤ ᱫᱚᱭ ᱦᱩᱭᱩᱜᱼᱟ᱾ ᱠᱷᱟᱱ ᱛᱟᱞᱟᱭᱤᱡ ᱠᱚᱲᱟ ᱦᱟᱲᱢᱟ ᱜᱮ ᱱᱟᱣᱟ ᱟᱛᱳ ᱵᱟᱸᱫᱷᱟᱣ ᱨᱮᱭᱟᱜ ᱵᱷᱟᱨ ᱫᱚ ᱯᱟᱲᱟᱣ ᱟᱫᱮᱭᱟ᱾ ᱠᱷᱟᱱ ᱦᱟᱲᱢᱟ ᱫᱚ ᱟᱭᱤᱡ ᱥᱚᱛᱟᱥᱚᱝ ᱜᱟᱛᱮ ᱞᱚᱠᱠᱷᱚᱱ ᱥᱟᱞᱟᱜ ᱱᱟᱣᱟ ᱰᱤᱦᱤ ᱡᱟᱭᱜᱟ ᱪᱤᱭᱟᱹ ᱧᱟᱢ ᱠᱮᱫᱟᱭ, ᱚᱠᱟ ᱫᱚ ᱥᱟᱢ ᱯᱟᱨᱜᱟᱱᱟᱣᱟᱜ ᱟᱛᱳ ᱯᱟᱰᱮᱨᱠᱚᱞᱟ ᱥᱤᱢᱟᱹ ᱨᱮ ᱯᱟᱲᱟᱣᱚᱜᱼᱟ᱾ ᱤᱱᱟᱹ ᱵᱟᱛᱟᱨ ᱨᱮᱜᱮ ᱜᱷᱟᱨᱚᱸᱡᱽ ᱛᱮᱭᱟᱨ ᱞᱟᱹᱜᱤᱫ ᱟᱰᱮᱯᱟᱥᱮ ᱢᱤᱫ ᱢᱟᱹᱡᱷᱤ ᱦᱚᱯᱚᱱ ᱮᱨᱟ ᱠᱚ ᱵᱟᱹᱦᱩ ᱟᱫᱮᱭᱟ, ᱧᱩᱛᱩᱢ ᱛᱟᱭ ᱫᱚ ᱢᱩᱱᱤᱭᱟᱹ᱾ ᱱᱟᱣᱟ ᱰᱤᱦᱤ ᱟᱛᱳ ᱵᱟᱸᱫᱷᱟᱣ ᱨᱮ 3 ᱥᱮᱨᱢᱟ ᱞᱮᱠᱟ ᱞᱟᱜᱟᱣ ᱮᱱᱟ᱾ ᱤᱱᱟᱹ ᱚᱠᱛᱚ ᱨᱮᱜᱮ ᱦᱟᱲᱢᱟ ᱛᱟᱹᱠᱤᱱ ᱫᱚ ᱢᱤᱫ ᱜᱚᱴᱮᱡ ᱠᱚᱲᱟ ᱜᱤᱫᱽᱨᱟᱹ ᱟᱱᱟ ᱠᱤᱱ ᱟᱨ ᱦᱚᱲ ᱦᱚᱯᱚᱱᱟᱜ ᱪᱟᱹᱞᱤ ᱞᱮᱠᱟᱛᱮ ᱟᱯᱱᱟᱨ ᱛᱮᱫ ᱜᱮᱠᱤᱱ ᱜᱚᱲᱚᱢ ᱟᱫᱮᱭᱟ, ᱢᱮᱛᱟᱜ ᱵᱚᱱ ᱪᱟᱹᱢᱯᱟᱹᱭ ᱠᱤᱱ ᱧᱩᱛᱩᱢ ᱟᱫᱮᱭᱟ᱾ ᱟᱞᱮᱠᱷᱟ ᱦᱚᱲ ᱟᱛᱳ ᱞᱮᱠᱟ ᱟᱛᱳ ᱢᱚᱬᱮ ᱦᱚᱲ ᱢᱮᱛᱟᱜ ᱵᱚᱱ ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱱᱟᱭᱠᱮ ᱟᱨ ᱜᱚᱰᱮᱛ ᱠᱚ ᱵᱟᱪᱷᱟᱣ ᱠᱮᱫ ᱠᱚᱣᱟ᱾ ᱰᱤᱦᱤ ᱟᱛᱳ ᱪᱤᱭᱟᱹᱭᱤᱡ ᱦᱟᱲᱢᱟ ᱫᱚᱠᱚ ᱢᱟᱹᱡᱷᱤ ᱠᱮᱫᱮᱭᱟ᱾ ᱟᱛᱳ ᱧᱩᱛᱩᱢ ᱫᱚ ᱯᱤᱯᱲᱟ ᱠᱚ ᱫᱚᱦᱚ ᱠᱮᱫᱟ᱾ ᱤᱱᱟᱹ ᱛᱟᱭᱚᱢ ᱢᱟᱹᱡᱷᱤ ᱛᱷᱟᱱ, ᱡᱟᱦᱮᱨ ᱛᱷᱟᱱ, ᱵᱟᱹᱭᱥᱤ ᱚᱲᱟᱜ, ᱚᱛ, ᱟᱦᱟᱨ, ᱠᱷᱮᱛ, ᱠᱷᱟᱹᱨᱟᱹᱭ, ᱠᱩᱞᱦᱤ ᱰᱤᱸᱰᱟᱹ ᱮᱢᱟᱱ ᱠᱚ ᱥᱚᱝ ᱦᱟᱹᱴᱤᱧ ᱠᱮᱫᱟ ᱟᱨ ᱚᱱᱟ ᱨᱮᱱ ᱟᱥᱚᱞᱤᱡ ᱫᱚ ᱦᱟᱲᱢᱟ ᱜᱮᱭ ᱛᱟᱦᱮᱸ ᱠᱟᱱᱟ᱾ ᱚᱱᱟ ᱵᱤᱫᱟᱹᱞ ᱮᱴᱟᱜ ᱦᱚᱲ ᱟᱛᱳ ᱯᱚᱨᱚᱵᱽ ᱯᱤᱦᱟᱹ ᱨᱮ, ᱵᱤᱦᱟᱹ ᱵᱟᱯᱞᱟ ᱨᱮ ᱥᱮ ᱟᱨᱦᱚᱸ ᱦᱳᱲᱳ ᱦᱮᱲᱦᱮᱫ ᱤᱨ ᱜᱩᱴᱭᱟᱹᱣ ᱫᱟᱱᱟ ᱠᱮᱫ ᱛᱟᱭᱚᱢ ᱦᱳᱲᱳ ᱪᱟᱣᱞᱮ ᱨᱮᱭᱟᱜ ᱦᱟᱺᱰᱤ ᱠᱚ ᱫᱚᱦᱚᱭᱟ ᱟᱨ 2-3 ᱦᱟᱯᱛᱟ ᱦᱟᱹᱵᱤᱡ ᱥᱮᱰᱮ ᱜᱚᱰᱮ ᱧᱩᱧᱩ ᱠᱟᱱ ᱢᱮᱱᱟᱜ ᱠᱚᱜᱮ᱾ ᱚᱱᱟᱛᱮ ᱨᱮᱸᱜᱮᱡ ᱜᱮ ᱜᱟᱛᱮ ᱟᱠᱟᱭ ᱛᱟᱦᱮᱸᱭᱮᱱᱟ᱾ ᱟᱫᱚ ᱨᱮᱸᱜᱮᱡ ᱛᱮᱛᱟᱝ ᱛᱮ ᱱᱟᱪᱟᱨ ᱟᱠᱟᱱ ᱦᱚᱲ ᱫᱚᱠᱚ ᱯᱚᱥᱲᱟ ᱞᱤᱯᱩᱜ ᱚᱪᱚᱜᱼᱟ᱾ ᱟᱨ ᱱᱚᱣᱟ ᱠᱚ ᱨᱮᱭᱟᱜ ᱚᱡᱽ ᱫᱚ ᱠᱟᱱᱟ ᱢᱩᱨᱩᱠᱷ, ᱢᱮᱛᱟᱜ ᱵᱚᱱ ᱚᱞ ᱯᱟᱲᱦᱟᱣ ᱵᱟᱝ ᱵᱟᱰᱟᱭ ᱜᱮ᱾ ᱦᱟᱲᱢᱟᱣᱟᱜ ᱟᱛᱳ ᱯᱤᱯᱲᱟᱹ ᱨᱮᱫᱚ ᱚᱱᱠᱟ ᱫᱚ ᱵᱟᱢ ᱧᱟᱢᱟ᱾ ᱦᱟᱲᱢᱟ ᱢᱟᱹᱡᱷᱤ ᱢᱮᱛᱟ ᱠᱚᱣᱟᱭ, ᱱᱚᱝᱠᱟ ᱥᱮᱰᱮ ᱜᱚᱰᱮ ᱧᱩᱭ ᱛᱚᱦᱮᱞᱚᱜ ᱫᱚ ᱦᱮᱨᱮᱞ ᱦᱚᱯᱚᱱ ᱞᱟᱹᱜᱤᱫ ᱵᱟᱝ ᱵᱩᱜᱤᱭᱟ ᱟᱨ ᱢᱟᱹᱭᱡᱤᱣ ᱞᱟᱹᱜᱤᱫ ᱫᱚ ᱞᱟᱡᱟᱣ ᱯᱟᱲᱟ ᱥᱤᱠᱲᱟᱱ ᱜᱮ᱾ ᱢᱩᱨᱥᱤᱫᱟᱵᱟᱫᱽ ᱡᱮᱞᱟ ᱟᱨ ᱵᱤᱦᱟᱨ ᱨᱮᱭᱟᱜ ᱵᱷᱟᱜᱚᱞᱯᱩᱨ ᱛᱟᱞᱟᱢᱟᱞᱟ ᱢᱮᱞᱟᱱ ᱴᱟᱺᱰᱤ ᱜᱮ ᱫᱟᱹᱢᱤ ᱱᱟᱹᱣᱠᱟᱹ ᱢᱮᱱᱛᱮ ᱥᱤᱢᱟᱹ ᱦᱟᱹᱴᱤᱧ ᱟᱠᱟᱱ ᱛᱟᱦᱮᱸᱫ ᱟᱨ ᱥᱟᱢ ᱯᱟᱨᱜᱟᱱᱟᱣᱟᱜ ᱯᱟᱰᱮᱨᱠᱚᱞᱟ ᱟᱛᱳ ᱦᱚᱸ ᱱᱚᱣᱟ ᱥᱤᱢᱟᱹ ᱨᱮᱜᱮ᱾ ᱟᱫᱚ ᱚᱱᱟ ᱛᱚᱞᱦᱟᱴ ᱨᱮ ᱥᱟᱢ ᱯᱟᱨᱜᱟᱱᱟ ᱨᱮᱱ ᱡᱚᱡᱚᱢ ᱛᱤ ᱫᱮᱥ ᱢᱟᱹᱡᱷᱤᱭᱮ ᱵᱮᱱᱟᱣᱮᱱ ᱠᱷᱟᱱ, ᱥᱟᱢ ᱯᱟᱨᱜᱟᱱᱟ ᱫᱚ ᱩᱱᱤᱭᱟᱜ ᱡᱟᱭᱜᱟ ᱨᱮ ᱦᱟᱲᱢᱟ ᱢᱟᱹᱡᱷᱤ ᱜᱮ ᱫᱮᱥ ᱢᱟᱹᱡᱷᱤᱭᱮ ᱵᱟᱦᱟᱞ ᱠᱮᱫᱮᱭᱟ᱾ ᱮᱱᱛᱮ ᱦᱟᱲᱢᱟᱣᱟᱜ ᱪᱟᱹᱞᱤ ᱪᱚᱞᱚᱱ, ᱨᱚᱯᱚᱲ ᱜᱟᱞᱢᱟᱨᱟᱣ, ᱡᱟᱹᱛ ᱥᱚᱢᱟᱡᱽ ᱥᱮᱫᱟᱭ ᱟᱹᱨᱤᱪᱟᱹᱞᱤ ᱛᱮ ᱛᱚᱞ ᱫᱚᱦᱚᱭ, ᱟᱛᱳ ᱨᱮᱭᱟᱜ ᱠᱟᱹᱢᱤ ᱠᱟᱹᱥᱱᱤ ᱠᱚᱫᱚ ᱮᱴᱟᱜ ᱟᱛᱳ ᱠᱚᱨᱮᱱ ᱢᱟᱹᱡᱷᱤ ᱠᱚ ᱠᱷᱚᱱ ᱫᱚ ᱧᱮᱞ ᱵᱷᱮᱜᱟᱨᱚᱜ ᱞᱮᱠᱟᱜᱮ ᱛᱟᱦᱮᱸ ᱠᱟᱱᱟ᱾ ᱡᱚᱛᱚ ᱵᱤᱨ ᱵᱟᱱᱴᱟ ᱠᱚ ᱠᱷᱚᱱ ᱦᱟᱲᱢᱟ ᱢᱟᱹᱡᱷᱤ ᱜᱮ ᱥᱚᱨᱮᱥ ᱩᱛᱟᱹᱨᱤᱡ ᱫᱚ᱾ ᱮᱱᱛᱮ ᱤᱥᱛᱚᱠ ᱦᱚᱲ ᱦᱚᱯᱚᱱᱟᱜ ᱱᱚᱡᱚᱨ ᱨᱮ ᱯᱤᱯᱲᱟᱹ ᱢᱮᱱ ᱞᱮᱠᱷᱟᱱ ᱩᱱᱤ ᱜᱮᱭ ᱵᱩᱡᱷᱟᱹᱣᱚᱜᱼᱟ᱾ ᱟᱛᱳ ᱦᱚᱲ ᱢᱟᱹᱡᱷᱤ ᱟᱨ ᱩᱱᱤᱭᱟᱜ ᱟᱛᱳ ᱫᱚ ᱥᱤᱱᱟᱹᱢ ᱮᱨᱮ ᱦᱮᱞᱮ ᱞᱮᱠᱟ᱾ ᱢᱟᱹᱡᱷᱤ ᱦᱩᱫᱟᱹ ᱥᱮ ᱟᱛᱳ ᱵᱟᱹᱭᱥᱤ ᱠᱷᱚᱱ ᱵᱟᱯᱟᱜᱚᱜ ᱨᱮᱭᱟᱜ ᱦᱩᱫᱤᱥ ᱫᱚ ᱮᱠᱟᱞ ᱜᱮ ᱵᱟᱝ ᱛᱟᱦᱮᱸ ᱠᱟᱱ ᱛᱟᱭᱟ᱾ ᱯᱤᱯᱲᱟᱹ ᱨᱮᱭᱟᱜ ᱢᱟᱹᱡᱷᱤ ᱦᱩᱫᱟᱹ ᱵᱮᱜᱚᱨ ᱦᱚᱸ ᱥᱟᱢ ᱯᱟᱨᱜᱟᱱᱟᱣᱟᱜ ᱟᱛᱳ ᱴᱚᱴᱷᱟ ᱨᱮᱦᱚᱸ ᱫᱮᱥ ᱢᱟᱹᱡᱷᱤ ᱠᱟᱹᱢᱤ ᱫᱟᱭᱤᱠ ᱛᱮ ᱡᱟᱣᱜᱮ ᱥᱮᱱᱚᱜ ᱦᱩᱭᱩᱜ ᱛᱟᱭᱟ᱾ ᱩᱱᱨᱮ ᱥᱟᱢ ᱯᱟᱨᱜᱟᱱᱟ ᱛᱩᱞᱩᱡ ᱫᱩᱲᱩᱵ ᱧᱟᱯᱟᱢ ᱠᱟᱛᱮ ᱦᱚᱲ ᱦᱚᱯᱚᱱ ᱠᱚᱣᱟᱜ ᱥᱩᱠ ᱫᱩᱠ ᱜᱟᱹᱨ ᱢᱩᱦᱤᱢ ᱨᱮᱭᱟᱜ ᱠᱤᱱ ᱜᱟᱞᱢᱟᱨᱟᱣ ᱜᱩᱱᱟᱹᱱᱚᱜ ᱛᱟᱦᱮᱸᱫ᱾ ᱨᱮᱸᱜᱮᱡ ᱛᱮᱛᱟᱝ ᱨᱮ, ᱜᱟᱹᱨ ᱜᱩᱨ ᱢᱩᱦᱤᱢ ᱟᱱᱟᱴ ᱟᱡᱷᱟᱴ ᱨᱮ ᱜᱟᱛᱮ ᱯᱮᱲᱟ ᱛᱟᱭ ᱩᱥᱟᱹᱥᱮ ᱞᱟᱹᱜᱤᱫ ᱦᱟᱲᱢᱟ ᱢᱟᱹᱡᱷᱤ ᱫᱮᱥ ᱢᱟᱹᱡᱷᱤ ᱡᱟᱣᱜᱮ ᱥᱟᱯᱲᱟᱣ ᱜᱮᱭᱟᱭ᱾ ᱮᱱᱦᱚᱸ ᱢᱮᱱᱚᱜᱚᱜᱼᱟ, ᱡᱟᱦᱟᱸ ᱨᱮᱜᱮ ᱢᱟᱱᱣᱟ ᱠᱚ ᱛᱟᱦᱮᱱ, ᱡᱟᱦᱟᱸ ᱜᱮᱠᱚ ᱥᱮᱱᱚᱜ, ᱩᱱᱤᱭᱟᱜ ᱦᱟᱨᱠᱮᱛ ᱢᱩᱦᱤᱢ ᱦᱚᱸ ᱜᱚᱭᱚᱨ ᱟᱠᱟᱭ ᱛᱟᱦᱮᱱᱟ᱾ ᱱᱚᱣᱟ ᱜᱮ ᱡᱤᱣᱮᱫ ᱡᱤᱭᱚᱱ ᱨᱮᱭᱟᱜ ᱥᱟᱹᱨᱤ ᱩᱛᱟᱹᱨᱟᱜ ᱫᱚ᱾ ᱚᱱᱟ ᱤᱭᱟᱹ ᱦᱩᱫᱤᱥ ᱛᱮ ᱦᱟᱲᱢᱟ ᱢᱟᱹᱡᱷᱤ ᱫᱮᱥ ᱢᱟᱹᱡᱷᱤ ᱫᱚ ᱚᱱᱟ ᱪᱟᱹᱨᱤᱛ ᱪᱤᱨᱜᱟᱹᱞ ᱵᱷᱮᱫ ᱨᱮᱭ ᱛᱟᱦᱮᱱᱟ᱾ ᱟᱫᱚ ᱚᱱᱮ ᱯᱤᱯᱲᱟᱹ ᱟᱰᱮᱯᱟᱥᱮ ᱫᱚ ᱟᱠᱟᱴ ᱩᱨᱱᱤ ᱵᱤᱨ ᱠᱟᱱᱟ ᱠᱷᱟᱱ ᱵᱩᱨᱩ ᱥᱮᱸᱫᱽᱨᱟ ᱦᱚᱲ, ᱯᱟᱞ ᱯᱟᱞ ᱦᱟᱹᱛᱤ, ᱵᱤᱨ ᱥᱩᱠᱨᱤ, ᱛᱟᱹᱨᱩᱵ, ᱦᱩᱸᱰᱟᱹᱨ, ᱦᱟᱰᱜᱟᱨ, ᱛᱟᱱ, ᱵᱟᱱᱟ, ᱛᱳᱭᱳ, ᱠᱷᱤᱠᱲᱤ ᱮᱢᱟᱱ ᱠᱚ ᱟᱬᱜᱚᱱ ᱛᱟᱦᱮᱸᱫ ᱟᱨ ᱦᱚᱲ ᱦᱚᱯᱚᱱ ᱠᱚᱣᱟᱜ ᱪᱟᱥ, ᱢᱤᱦᱩ ᱢᱮᱨᱚᱢ, ᱥᱤᱢ ᱜᱮᱰᱮ ᱠᱚ ᱵᱮᱨᱵᱟᱫᱮᱫ ᱛᱟᱦᱮᱸ ᱠᱟᱱᱟ᱾ ᱚᱱᱟ ᱤᱭᱟᱹᱛᱮ ᱦᱟᱲᱢᱟ ᱫᱚ ᱡᱩᱣᱟᱹᱱ ᱠᱚᱲᱟ ᱠᱚ ᱫᱷᱤᱱᱠᱤᱭᱟᱹ ᱟᱨ ᱥᱮᱸᱫᱽᱨᱟ ᱨᱮᱭᱟᱜ ᱤᱞᱟᱹᱢ ᱮᱢᱚᱜ ᱵᱷᱮᱫ ᱨᱮᱭ ᱛᱟᱦᱮᱱᱟ᱾ ᱢᱮᱱᱠᱷᱟᱱ ᱥᱩᱨ ᱥᱟᱺᱜᱤᱧ ᱮᱴᱟᱜ ᱟᱛᱳ ᱠᱚ ᱨᱮᱱ ᱦᱚᱲ ᱫᱚ ᱡᱟᱣᱜᱮ ᱧᱩᱛ ᱳᱦᱮᱞ ᱠᱚᱜᱼᱟ ᱠᱚ᱾ ᱟᱹᱠᱷᱤᱨ ᱢᱩᱦᱤᱢ ᱠᱷᱚᱱ ᱫᱩᱜᱚᱜ ᱞᱟᱹᱜᱤᱫ ᱡᱟᱦᱟᱸ ᱦᱩᱫᱤᱥ ᱯᱟᱱᱛᱷᱟ ᱜᱮ ᱵᱟᱝ ᱛᱟᱦᱮᱸ ᱠᱟᱱ ᱛᱟᱠᱚᱣᱟ᱾ ᱠᱮᱨᱢᱮ ᱠᱮᱨᱢᱮ ᱛᱮ ᱦᱚᱲ ᱦᱚᱯᱚᱱᱟᱜ ᱫᱟᱲᱮ ᱟᱨ ᱢᱟᱭᱟᱢ ᱩᱫᱽᱜᱟᱹᱨ ᱫᱟᱜ ᱛᱮ ᱫᱟᱢᱤᱱᱤ ᱠᱚ ᱢᱮᱛᱟᱜ ᱵᱚᱱ ᱵᱩᱨᱩ ᱟᱧᱪᱟᱨ ᱫᱚ ᱥᱚᱱᱮᱜᱚᱲ ᱥᱮᱨᱢᱟᱯᱩᱨᱤ ᱵᱟᱨᱟᱠ ᱛᱮᱭᱟᱨ ᱞᱮᱱᱟ᱾ ᱟᱫᱚ ᱚᱱᱮ ᱥᱩᱠ ᱥᱟᱶᱟᱭ ᱫᱚ ᱢᱟᱱᱣᱟ ᱡᱤᱭᱚᱱ ᱨᱮ ᱰᱷᱮᱨ ᱫᱤᱱ ᱞᱟᱹᱜᱤᱫ ᱵᱟᱝ ᱮ ᱵᱟᱥᱟᱜᱼᱟ᱾ ᱚᱱᱮ ᱚᱱᱠᱟᱱ ᱜᱮ ᱵᱩᱨᱩ ᱡᱷᱟᱨᱱᱟ ᱞᱤᱸᱜᱤᱱ ᱫᱟᱜ ᱞᱮᱠᱟ ᱨᱤᱞᱟᱹᱢᱟᱞᱟ ᱢᱚᱱᱮᱭᱟᱱ ᱢᱩᱨᱩᱠ ᱥᱟᱱᱛᱟᱞ ᱠᱚ ᱛᱟᱞᱟ ᱨᱮᱦᱚᱸ ᱢᱩᱦᱤᱢ ᱦᱚᱭ ᱵᱷᱟᱱᱰᱚ ᱫᱚ ᱟᱹᱯᱷᱤᱨ ᱦᱮᱡ ᱮᱱᱟ᱾ ᱫᱟᱢᱤᱱᱤ ᱠᱚ ᱨᱮᱭᱟᱜ ᱟᱢᱜᱟᱪᱷᱤ ᱵᱟᱰᱷᱮᱫ ᱟᱢᱲᱟᱯᱟᱲᱟ, ᱞᱤᱴᱤᱯᱟᱲᱟ, ᱥᱟᱞᱵᱚᱱᱤ ᱥᱮ ᱟᱨᱦᱚᱸ ᱚᱱᱟ ᱵᱮᱲᱦᱟᱭ ᱛᱮ ᱢᱮᱱᱟᱜ ᱟᱛᱳ ᱥᱩᱨ ᱠᱚᱨᱮ ᱞᱟᱞᱚᱪᱤᱭᱟᱹ, ᱥᱩᱫᱽᱠᱷᱳᱨ ᱢᱟᱦᱟᱡᱚᱱ, ᱵᱤᱨᱤᱫ ᱵᱮᱯᱟᱨᱤ ᱞᱟᱹᱜᱤᱫ ᱦᱮᱡ ᱛᱷᱟᱢᱜᱟᱹᱰᱤᱭᱮᱱᱟ ᱠᱚ᱾ ᱩᱱᱠᱩ ᱫᱚ ᱡᱚᱛᱚ ᱜᱮ ᱵᱮᱼᱟᱹᱫᱤᱵᱟᱹᱥᱤ᱾ ᱮᱛᱚᱦᱚᱵ ᱨᱮᱫᱚ ᱱᱚᱣᱟ ᱫᱟᱹᱢᱤᱱᱤ ᱠᱚᱨᱮ ᱦᱟᱥᱟ ᱵᱟᱵᱚᱫ ᱠᱷᱟᱡᱽᱱᱟ ᱮᱢᱚᱜ ᱠᱟᱛᱷᱟ ᱫᱚ ᱵᱟᱝ ᱛᱟᱦᱮᱸ ᱠᱟᱱᱟ, ᱢᱮᱱᱠᱷᱟᱱ ᱯᱟᱨᱢᱟᱱᱮᱱᱴ ᱞᱮᱱᱰ ᱥᱮᱴᱮᱞᱢᱮᱱᱴ ᱠᱟᱹᱱᱩᱱ ᱞᱟᱹᱜᱩᱭᱮᱱ ᱨᱮ ᱡᱩᱢᱤ ᱫᱚ ᱡᱩᱢᱤᱫᱟᱨ ᱠᱚ ᱵᱮᱵᱚᱥᱛᱷᱟᱣᱟᱫ ᱠᱚᱣᱟ᱾ ᱱᱚᱣᱟ ᱫᱚ ᱠᱷᱟᱡᱽᱱᱟ ᱟᱹᱫᱟᱹᱭ ᱩᱰᱷᱟᱹᱣ ᱠᱚ ᱮᱦᱚᱵ ᱮᱱᱟ ᱟᱨ ᱠᱷᱟᱡᱽᱱᱟ ᱢᱟ ᱫᱤᱱ ᱠᱮ ᱫᱤᱱ ᱵᱟᱹᱲᱛᱤᱜ ᱛᱮᱜᱮ ᱛᱟᱦᱮᱸᱭᱮᱱᱟ᱾ ᱱᱚᱣᱟ ᱠᱷᱟᱡᱽᱱᱟ ᱪᱩᱠᱟᱹᱣ ᱦᱚᱲ ᱦᱚᱯᱚᱱ ᱠᱚ ᱞᱟᱹᱜᱤᱫ ᱟᱡᱷᱟᱴ ᱟᱨ ᱢᱩᱥᱠᱤᱞ ᱜᱮ ᱛᱟᱦᱮᱸ ᱠᱟᱱᱟ᱾ ᱮᱱᱛᱮ ᱪᱟᱥᱵᱟᱥ ᱵᱮᱜᱚᱨ ᱠᱟᱹᱣᱰᱤ ᱨᱳᱡᱽᱜᱟᱨ ᱨᱮᱭᱟᱜ ᱟᱸᱥ ᱩᱯᱟᱹᱭ ᱵᱷᱟᱸᱣᱚᱨ ᱵᱟᱝ ᱛᱟᱦᱮᱸ ᱠᱟᱱ ᱛᱟᱠᱚᱣᱟ᱾ ᱠᱷᱟᱱ ᱥᱚᱨᱠᱟᱨ ᱵᱟᱦᱟᱫᱩᱨᱟᱜ ᱠᱷᱟᱡᱽᱱᱟ ᱮᱢᱚᱜ ᱡᱟᱹᱨᱩᱲ ᱟᱠᱚ ᱨᱮ ᱜᱷᱟᱨᱚᱸᱡᱽ ᱨᱮ ᱠᱤᱪᱨᱤᱡ ᱠᱷᱟᱹᱰᱩᱣᱟᱹᱜ, ᱵᱤᱦᱟᱹ ᱵᱟᱯᱞᱟ, ᱢᱚᱨᱱᱟ ᱜᱚᱨᱱᱟ ᱨᱮ ᱠᱷᱚᱨᱚᱪ ᱠᱷᱚᱨᱪᱟ, ᱤᱛᱟᱹ ᱨᱟᱹᱱᱩ ᱠᱤᱨᱤᱧ ᱨᱮ ᱠᱟᱹᱣᱰᱤ ᱞᱟᱹᱠᱛᱤ ᱨᱮ ᱩᱱᱠᱩ ᱢᱟᱦᱟᱡᱚᱱ ᱴᱷᱮᱱ ᱜᱮᱠᱚ ᱥᱮᱱᱚᱜᱼᱟ᱾ ᱡᱟᱦᱟᱸᱭ ᱨᱚᱠᱟ ᱛᱮ ᱵᱟᱝ ᱮ ᱠᱤᱨᱤᱧ ᱫᱟᱲᱮᱭᱟᱜ ᱠᱷᱟᱱ ᱩᱫᱷᱟᱹᱨ ᱯᱟᱧᱪᱟ ᱛᱮᱠᱚ ᱮᱢᱟᱭᱟ᱾ ᱟᱨ ᱫᱚᱠᱟᱱᱫᱟᱨ ᱫᱚ ᱟᱨᱟᱜ ᱠᱤᱪᱨᱤᱡ ᱛᱮ ᱵᱷᱮᱫᱟᱣ ᱠᱷᱟᱛᱟ ᱨᱮ ᱵᱮᱵᱟᱠ ᱮ ᱚᱞ ᱦᱚᱨᱟᱭᱟ᱾ ᱦᱤᱥᱟᱹᱵ ᱦᱚᱸ ᱟᱡ ᱜᱮᱭ ᱵᱟᱰᱟᱭᱟ, ᱟᱡ ᱜᱮᱭ ᱞᱮᱠᱷᱟᱭᱟ᱾ ᱦᱚᱲ ᱦᱚᱯᱚᱱ ᱢᱟ ᱚᱞ ᱯᱟᱲᱦᱟᱣ ᱵᱟᱝ ᱠᱚ ᱵᱟᱲᱟᱭ, ᱪᱮᱫ ᱠᱚ ᱪᱤᱠᱟᱹᱭᱟ? ᱢᱟᱦᱟᱡᱚᱱ ᱫᱚᱠᱟᱱᱫᱟᱨ ᱡᱟ ᱜᱮᱠᱚ ᱢᱮᱱ, ᱚᱱᱟ ᱨᱮᱜᱮ ᱦᱩᱸ ᱰᱚᱵᱚᱜ ᱟᱜ ᱫᱚ᱾ ᱥᱟᱹᱣ ᱢᱟᱦᱟᱡᱚᱱ ᱠᱚᱫᱚ ᱢᱩᱪᱟᱹᱫ ᱨᱮ ᱦᱟᱥᱟ ᱫᱚ ᱟᱠᱚᱣᱟᱜ ᱧᱩᱛᱩᱢ ᱛᱮᱜᱮ ᱚᱞ ᱪᱟᱲᱦᱟᱣᱮᱫ ᱛᱟᱦᱮᱸ ᱠᱟᱱᱟ᱾ ᱯᱤᱲᱦᱤ ᱪᱮᱛᱟᱱ ᱯᱤᱲᱦᱤ ᱜᱤᱫᱽᱨᱟᱹ ᱢᱟᱹᱡᱩ ᱠᱚ ᱦᱟᱥᱟ ᱨᱮᱠᱚ ᱠᱷᱟᱴᱟᱜ ᱨᱮᱦᱚᱸ ᱨᱤᱱ ᱩᱫᱷᱟᱹᱨ ᱜᱮ ᱵᱟᱝ ᱪᱟᱵᱟᱜᱼᱟ᱾ ᱦᱟᱺᱰᱤ ᱜᱚᱫᱟᱢ ᱨᱮᱱ ᱢᱟᱹᱞᱤᱠ ᱠᱚᱦᱚᱸ ᱤᱱᱟᱹ ᱫᱷᱟᱹᱛ ᱨᱮᱱ ᱜᱮ᱾ ᱟᱨ ᱱᱚᱣᱟ ᱠᱚ ᱵᱟᱵᱚᱛ ᱵᱤᱨᱩᱫᱽ ᱨᱮ ᱚᱠᱚᱭ ᱴᱷᱮᱱᱮᱢ ᱨᱟᱜ ᱨᱚᱲᱟ, ᱞᱟᱹᱞᱤᱥᱟ? ᱫᱟᱨᱚᱜᱟ, ᱛᱷᱟᱱᱟ, ᱯᱩᱞᱤᱥ, ᱠᱳᱨᱴ ᱠᱟᱪᱷᱟᱹᱨᱤ ᱡᱚᱛᱚ ᱜᱮᱛᱚ ᱩᱱᱠᱩᱣᱟᱜ ᱛᱤᱨᱮ᱾ ᱢᱟ ᱟᱫᱚ ᱞᱟᱹᱞᱤᱥᱟᱱ ᱦᱚᱲ ᱜᱮ ᱦᱟᱹᱱᱤ ᱡᱮᱦᱚᱞ ᱨᱮ᱾ ᱱᱚᱛᱮ ᱥᱟᱢ ᱯᱟᱨᱜᱟᱱᱟ ᱟᱨ ᱦᱟᱲᱢᱟ ᱢᱟᱹᱡᱷᱤ ᱫᱚ ᱵᱩᱡᱷᱟᱹᱣ ᱧᱟᱢ ᱠᱮᱫᱟ ᱠᱤᱱ ᱵᱟᱝᱢᱟ ᱦᱚᱲ ᱦᱚᱯᱚᱱᱟᱜ ᱦᱟᱞᱚᱛ ᱫᱚ ᱵᱟᱹᱲᱤᱡ ᱜᱮᱭᱟ᱾ ᱟᱛᱳ ᱟᱛᱳ ᱦᱚᱲ ᱠᱚᱠᱤᱱ ᱵᱩᱡᱷᱟᱹᱣ ᱠᱮᱫ ᱠᱚᱣᱟ, ᱡᱟᱛᱮ ᱵᱟᱹᱱᱤᱭᱟᱹ ᱟᱨ ᱠᱮᱱᱟᱨᱟᱢ ᱵᱷᱚᱜᱚᱛ ᱞᱮᱠᱟᱱ ᱠᱟᱴᱡᱤᱣᱤ ᱦᱚᱲ ᱴᱷᱮᱱ ᱠᱷᱚᱱ ᱠᱟᱹᱣᱰᱤ ᱨᱤᱱ ᱩᱫᱷᱟᱹᱨ, ᱤᱛᱟᱹ ᱨᱟᱹᱱᱩ ᱮᱢᱟᱱ ᱪᱮᱫ ᱜᱮ ᱟᱞᱚ ᱠᱚ ᱦᱟᱛᱟᱣᱟ᱾ ᱢᱤᱫ ᱵᱟᱨ ᱦᱚᱲ ᱩᱱᱠᱤᱱᱟᱜ ᱥᱟᱞᱦᱟ ᱵᱮᱥ ᱠᱚ ᱢᱮᱛᱟᱫᱼᱟ, ᱢᱮᱱᱠᱷᱟᱱ ᱰᱷᱮᱨ ᱦᱚᱲ ᱟᱨ ᱢᱟᱹᱡᱷᱤ ᱠᱚᱜᱮ ᱱᱚᱝᱠᱟᱱᱟᱜ ᱞᱤᱞᱠᱟᱹᱨᱟᱜ ᱵᱟᱝ ᱠᱚ ᱵᱟᱛᱟᱣ ᱞᱮᱫᱟ᱾ ᱚᱱᱟ ᱵᱤᱫᱟᱹᱞ ᱟᱢᱲᱟᱯᱟᱲᱟ ᱨᱮᱱ ᱢᱟᱦᱟᱡᱚᱱ ᱠᱮᱱᱟᱨᱟᱢ ᱵᱷᱚᱜᱚᱛ ᱨᱮᱱ ᱟᱭᱢᱟ ᱨᱟᱭᱚᱛ ᱦᱚᱲ ᱥᱟᱶᱛᱮ ᱢᱟᱹᱡᱷᱤ ᱠᱚᱦᱚᱸ ᱩᱱᱤᱭᱟᱜ ᱜᱚᱵᱚᱞ ᱜᱩᱞᱟᱹᱢᱤ ᱨᱮ ᱛᱟᱦᱮᱸ ᱠᱟᱱᱟ ᱠᱚ᱾ ᱟᱭᱢᱟ ᱦᱚᱲ ᱜᱮ ᱨᱤᱱ ᱩᱫᱷᱟᱹᱨ ᱵᱟᱝ ᱠᱚ ᱦᱟᱞᱟ ᱪᱟᱵᱟ ᱠᱮᱫ ᱨᱮ ᱩᱱᱤᱭᱟᱜ ᱠᱟᱛᱷᱟ ᱞᱮᱠᱟᱛᱮ ᱢᱚᱦᱮᱥ ᱫᱟᱨᱚᱜᱟ ᱡᱮᱦᱚᱞ ᱛᱮᱭ ᱪᱟᱞᱟᱱ ᱠᱮᱫ ᱠᱚᱣᱟ᱾ ᱚᱠᱚᱭ ᱠᱚᱫᱚ ᱚᱸᱰᱮ ᱠᱷᱚᱱ ᱵᱟᱝ ᱜᱮᱠᱚ ᱨᱩᱣᱟᱹᱲ ᱦᱮᱡ ᱫᱟᱲᱮᱭᱟᱫᱟ᱾ ᱠᱮᱱᱟᱨᱟᱢ ᱵᱷᱚᱜᱚᱛ ᱫᱚ ᱱᱮᱦᱚᱲ ᱞᱮᱠᱟ ᱦᱟᱲᱢᱟ ᱦᱚᱸ ᱟᱭᱟᱜ ᱡᱟᱞᱟᱢ ᱨᱮ ᱡᱷᱟᱹᱞᱤᱭᱮ ᱠᱩᱨᱩᱢᱩᱴᱩ ᱞᱮᱫᱟ᱾ ᱢᱮᱱ ᱞᱮᱫᱟᱭ, "ᱢᱟᱹᱡᱷᱤᱭᱟ, ᱦᱟᱞᱟᱭ ᱞᱟᱹᱜᱤᱫ ᱰᱷᱮᱨ ᱚᱯᱥᱚᱨᱤᱧ ᱮᱢᱟ ᱯᱮᱭᱟ, ᱟᱫᱚ ᱱᱚᱣᱟ ᱨᱮᱭᱟᱜ ᱫᱚ ᱪᱮᱫ ᱮᱢ ᱢᱮᱱ ᱮᱫᱟ?" ᱦᱟᱲᱢᱟ ᱛᱮᱞᱟᱨᱮ ᱢᱮᱱ ᱞᱮᱫᱟᱭ, "ᱤᱧᱟᱜ ᱨᱚᱲ ᱨᱩᱣᱟᱹᱲ ᱫᱚ ᱱᱚᱜᱼᱚᱭ, ᱛᱷᱚᱲᱟ ᱫᱤᱱ ᱛᱟᱭᱚᱢ ᱟᱨ ᱰᱷᱮᱨ ᱫᱤᱱ ᱛᱟᱭᱚᱢ ᱤᱧ ᱫᱚ ᱚᱦᱚᱧ ᱫᱟᱲᱮ ᱞᱮᱭᱟ᱾ ᱟᱫᱚ ᱦᱚᱲ ᱦᱚᱯᱚᱱ ᱠᱚ ᱥᱤᱠᱷᱟᱹᱣ ᱠᱚ ᱞᱟᱹᱜᱤᱫ ᱠᱤᱥᱟᱹᱭ ᱟᱸᱡᱚᱢᱟᱫ ᱠᱚᱣᱟ, ᱚᱱᱮ ᱢᱤᱫᱴᱟᱝ ᱡᱮᱞ ᱦᱚᱯᱚᱱ ᱪᱷᱟᱴ ᱪᱷᱟᱴ ᱫᱟᱜ ᱛᱮᱛᱟᱝ ᱠᱮᱫᱮ ᱨᱮ ᱠᱷᱟᱸᱫᱽᱨᱤᱝ ᱫᱟᱨᱦᱟ ᱫᱟᱜ ᱨᱮ ᱧᱩᱭ ᱟᱬᱜᱚᱭᱮᱱᱟ᱾ ᱟᱫᱚ ᱧᱩ ᱵᱟᱲᱟ ᱠᱟᱛᱮ ᱵᱟᱝ ᱮ ᱨᱟᱠᱟᱵ ᱫᱟᱲᱮᱭᱟᱜ ᱛᱮ ᱩᱱᱩᱢ ᱜᱚᱡ ᱮᱱᱟᱭ᱾" ᱥᱩᱛᱠᱚᱨ ᱢᱟᱦᱟᱡᱚᱱ ᱟᱨ ᱠᱮᱱᱟᱨᱟᱢ ᱵᱷᱚᱜᱚᱛ ᱫᱚ ᱮᱱᱦᱚᱸ ᱢᱩᱭᱩᱨ ᱢᱩᱭᱩᱨ ᱮᱱᱟ ᱠᱤᱱ ᱦᱟᱲᱢᱟ ᱨᱮᱵᱮᱱ ᱚᱪᱚᱭᱮ ᱞᱟᱹᱜᱤᱫ᱾ ᱢᱮᱱᱠᱷᱟᱱ ᱦᱟᱲᱢᱟ ᱢᱟᱹᱡᱷᱤ ᱵᱟᱝᱛᱮ ᱵᱟᱝ ᱮ ᱨᱮᱵᱮᱱ ᱞᱮᱱᱟ ᱟᱨ ᱟᱡ ᱨᱮᱱ ᱦᱚᱲᱮ ᱢᱟᱱᱟ ᱠᱮᱫ ᱠᱚᱣᱟ, ᱡᱟᱛᱮ ᱩᱱᱤ ᱟᱹᱱᱟᱹᱲᱤ ᱦᱚᱲᱟᱜ ᱠᱟᱛᱷᱟ ᱟᱞᱚ ᱜᱮᱠᱚ ᱞᱩᱛᱩᱨᱟᱜ, ᱨᱤᱱ ᱟᱞᱚ ᱠᱚ ᱡᱚᱢ ᱢᱟ᱾ ᱱᱚᱣᱟᱛᱮ ᱦᱟᱲᱢᱟᱣᱟᱜ ᱫᱤᱞᱜᱟᱹᱨᱤᱭᱟᱹ ᱫᱷᱤᱫᱽᱨᱤᱠ ᱢᱚᱱᱮ ᱨᱮᱭᱟᱜ ᱜᱮ ᱥᱟᱹᱵᱩᱛ ᱯᱷᱩᱴᱮᱞ ᱨᱟᱠᱟᱵ ᱟᱠᱟᱱᱟ᱾ ᱟᱫᱚ ᱠᱷᱟᱱ ᱡᱟᱦᱟᱸ ᱫᱩᱯᱩᱲᱩᱵ ᱵᱟᱹᱭᱥᱤ ᱜᱟᱞᱢᱟᱨᱟᱣ ᱨᱮᱜᱮ ᱠᱟᱛᱷᱟ ᱠᱟᱛᱷᱟ ᱛᱮ ᱦᱟᱲᱢᱟ ᱫᱚ ᱢᱩᱦᱤᱢ ᱨᱮ ᱯᱟᱲᱟᱣᱚᱜ ᱠᱤᱥᱟᱹ ᱯᱟᱹᱨᱛᱩᱞ ᱞᱮᱠᱟᱛᱮᱭ ᱟᱸᱡᱚᱢ ᱟᱠᱚᱣᱟ᱾ ᱛᱟᱠ ᱛᱟᱠ ᱨᱮ ᱱᱚᱝᱠᱟᱱᱟᱜ ᱦᱚᱸᱭ ᱡᱮᱨᱟ ᱠᱚᱣᱟ, ᱮᱱᱛᱮ ᱪᱮᱫᱟᱜ ᱠᱚ ᱨᱤᱱ ᱠᱮᱫᱟ? ᱦᱟᱞᱟ ᱨᱩᱣᱟᱹᱲ ᱞᱟᱹᱜᱤᱫ ᱪᱮᱫ ᱠᱚ ᱮᱢ ᱟᱠᱟᱣᱫᱮᱭᱟ? ᱯᱟᱭᱥᱟ ᱠᱟᱹᱣᱰᱤ ᱫᱚ ᱛᱤᱥ ᱠᱷᱚᱱ ᱠᱚ ᱫᱷᱟᱨᱟᱣ ᱛᱟᱭᱟ? ᱦᱤᱥᱟᱹᱵ ᱵᱟᱹᱠᱤ ᱫᱚ ᱚᱠᱚᱭᱮ ᱫᱚᱦᱚᱭᱮᱫᱟ? ᱢᱟᱦᱟᱡᱚᱱᱟᱜ ᱠᱷᱟᱛᱟ ᱵᱩᱦᱤ ᱨᱮ ᱪᱮᱫ ᱚᱞ ᱟᱠᱟᱱᱟ? ᱠᱷᱟᱛᱟ ᱵᱩᱦᱤ ᱡᱟᱦᱟᱸᱭ ᱯᱮ ᱚᱴᱟᱜ ᱧᱮᱞ ᱟᱠᱟᱫᱟ ᱥᱮ ᱵᱟᱝ? ᱨᱤᱱ ᱵᱟᱝ ᱦᱟᱞᱟ ᱩᱛᱟᱹᱨ ᱨᱮ ᱛᱤᱱ ᱫᱷᱟᱣ ᱠᱟᱛᱮᱭ ᱴᱤᱯ ᱥᱩᱦᱤ ᱚᱪᱚ ᱟᱠᱟᱫ ᱯᱮᱭᱟ? ᱛᱤᱱᱟᱹᱜ ᱡᱩᱢᱤ ᱡᱟᱭᱜᱟ ᱠᱚ ᱵᱷᱚᱨᱱᱟ ᱠᱟᱣᱫᱮᱭᱟ? ᱦᱟᱲᱢᱟ ᱢᱟᱹᱡᱷᱤ ᱫᱮᱥ ᱢᱟᱹᱡᱷᱤᱭᱟᱜ ᱱᱚᱝᱠᱟᱱ ᱠᱩᱠᱞᱤ ᱡᱚᱝ ᱫᱚ ᱟᱸᱫᱷᱟ ᱫᱷᱩᱸᱫᱟᱹ ᱦᱚᱲ ᱦᱚᱯᱚᱱ ᱠᱚ ᱥᱚᱱᱛᱚᱨ ᱪᱮᱛᱟᱣ ᱠᱚ ᱞᱟᱹᱜᱤᱫ ᱜᱮ ᱠᱟᱱᱟ᱾ ᱡᱟᱠᱮ ᱡᱮᱢᱚᱱ ᱦᱚᱲ ᱫᱚᱠᱚ ᱢᱮᱱ ᱫᱟᱲᱮᱭᱟᱜᱼᱟ, ᱵᱟᱝᱢᱟ ᱦᱟᱲᱢᱟ ᱫᱚ ᱥᱟᱱᱛᱟᱞ ᱠᱚᱫᱚ ᱫᱤᱠᱩ ᱠᱚ ᱵᱤᱨᱩᱫᱽ ᱨᱮᱭ ᱥᱟᱞᱜᱟᱣᱮᱫ ᱠᱚᱣᱟ, ᱢᱮᱱᱠᱷᱟᱱ ᱦᱟᱲᱢᱟᱣᱟᱜ ᱱᱤᱛᱟᱜ ᱞᱮᱠ ᱠᱟᱹᱢᱤ ᱢᱟ ᱦᱚᱲ ᱦᱚᱯᱚᱱ ᱠᱚ ᱟᱠᱚᱣᱟᱜ ᱞᱮᱞᱦᱟ ᱛᱮᱫ ᱟᱨ ᱱᱤᱡᱚᱨ ᱛᱮᱫ ᱩᱫᱩᱜ ᱟᱠᱚ᱾ ᱱᱚᱝᱠᱟᱱ ᱠᱟᱹᱢᱤ ᱫᱚ ᱡᱟᱹᱛ ᱵᱚᱭᱦᱟ ᱠᱚ ᱪᱮᱛᱟᱱ ᱟᱥᱟᱢᱵᱮᱲ ᱫᱟᱭᱟ ᱫᱩᱞᱟᱹᱲ ᱨᱮᱭᱟᱜ ᱜᱮ ᱠᱟᱱᱟ᱾ ᱠᱮᱱᱟᱨᱟᱢ ᱵᱟᱰᱟᱭ ᱠᱮᱫᱟᱭ, ᱵᱟᱝᱢᱟ ᱦᱟᱲᱢᱟ ᱫᱚ ᱞᱮᱞᱦᱟ ᱴᱚᱭᱟ ᱦᱚᱲ ᱦᱚᱯᱚᱱ ᱫᱚᱭ ᱵᱟᱝ ᱠᱟᱱᱟ᱾ ᱞᱟᱹᱵᱩᱜ ᱪᱟᱹᱵᱩᱜ ᱠᱟᱛᱷᱟ ᱛᱮᱦᱚᱸ ᱵᱟᱝ ᱮ ᱵᱩᱞᱟᱹᱣᱚᱜᱼᱟ᱾ ᱡᱟᱦᱟᱱ ᱯᱟᱹᱥᱤ ᱫᱷᱟᱲᱟᱯ ᱨᱮᱜᱮ ᱵᱟᱝ ᱮ ᱵᱚᱞᱚᱱᱟ᱾ ᱟᱸᱡᱚᱢ ᱠᱮᱫ ᱛᱟᱵᱚᱱᱟᱯᱮ ᱯᱷᱩᱱᱩᱨᱜᱟᱹᱞ ᱟᱲᱟᱝ, ᱦᱟᱲᱢᱟ ᱠᱤᱥᱠᱩ, ᱫᱟᱥᱚ ᱢᱟᱹᱡᱷᱤ ᱟᱨ ᱥᱟᱱᱛᱟᱞ ᱦᱩᱞ᱾ ᱯᱳᱭᱞᱳ ᱦᱟᱹᱴᱤᱧ ᱯᱮ ᱟᱸᱡᱚᱢ ᱠᱮᱫᱟ᱾ ᱞᱟᱹᱭ ᱠᱮᱫᱟᱭ ᱥᱳᱱᱟ ᱦᱮᱢᱵᱽᱨᱚᱢ᱾ ᱱᱤᱛᱚᱜ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱮᱨᱮᱧ ᱟᱨ ᱯᱮ ᱟᱸᱡᱚᱢᱟ ᱧᱩᱢᱟᱱᱟᱜ ᱥᱚᱦᱨᱟᱭ ᱥᱟᱸᱫᱮᱥ ᱩᱢ ᱢᱟᱦᱟ᱾ ᱥᱟᱯᱲᱟᱣ ᱨᱮᱫᱚ ᱱᱤᱵᱷᱟ ᱴᱩᱰᱩ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱵᱟᱦᱟᱢᱟᱹᱭ ᱠᱳᱥᱚᱞᱟ ᱦᱟᱸᱥᱫᱟ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱵᱟᱦᱟᱢᱟᱹᱭ ᱠᱳᱥᱚᱞᱟ ᱦᱟᱸᱥᱫᱟ᱾ ᱵᱟᱦᱟᱢᱟᱹᱭ ᱠᱳᱥᱚᱞᱟ ᱦᱟᱸᱥᱫᱟ ᱥᱟᱶᱛᱮᱱ ᱠᱚᱣᱟᱜ ᱥᱚᱦᱨᱟᱭ ᱜᱮ ᱢᱩᱪᱟᱹᱫ ᱮᱱᱟ᱾